ᱥᱟᱱᱟᱢ ᱠᱚ ᱡᱚᱦᱟᱨ ᱜᱟᱛᱮ ᱠᱚ᱾ ᱛᱤᱦᱤᱧᱟᱜ ᱵᱷᱤᱰᱤᱭᱳ ᱨᱮᱵᱚᱱ ᱧᱮᱞᱟ ᱜᱷᱟᱨ ᱵᱮᱴᱷᱮ ᱢᱳᱵᱟᱭᱤᱞ ᱛᱮ ᱵᱷᱳᱴᱟᱨ ᱠᱟᱨᱰ ᱪᱮᱫ ᱞᱮᱠᱟ ᱵᱚᱱ ᱰᱟᱣᱩᱱᱞᱳᱰᱟ᱾ ᱵᱷᱳᱴᱟᱨ ᱠᱟᱨᱰ ᱰᱟᱣᱩᱱᱞᱳᱰ ᱞᱟᱹᱜᱤᱫ ᱟᱯᱮᱭᱟᱜ ᱵᱷᱳᱴᱟᱨ ᱠᱟᱨᱰ ᱥᱚᱝᱠᱷᱭᱟ ᱛᱟᱦᱮᱱ ᱡᱟᱹᱨᱩᱲ, ᱟᱨ ᱡᱩᱫᱤ ᱱᱟᱣᱟ ᱛᱮᱯᱮ ᱮᱯᱞᱟᱭ ᱠᱟᱜ ᱠᱷᱟᱱ ᱟᱯᱮ ᱴᱷᱮᱱ ᱨᱤᱥᱤᱵᱷᱤᱝ ᱛᱟᱦᱮᱱᱟ, ᱚᱱᱟᱨᱮ ᱮᱠᱱᱚᱞᱮᱡᱽᱢᱮᱱᱴ ᱱᱟᱢᱵᱟᱨ ᱛᱮᱯᱮ ᱰᱟᱣᱩᱱᱞᱳᱰ ᱫᱟᱲᱮᱭᱟᱜᱼᱟ᱾ ᱜᱟᱛᱮ ᱠᱚ, ᱵᱷᱳᱴᱟᱨ ᱠᱟᱨᱰ ᱰᱟᱣᱩᱱᱞᱳᱰ ᱞᱟᱹᱜᱤᱫ ᱟᱯᱮᱭᱟᱜ ᱢᱳᱵᱟᱭᱤᱞ ᱨᱮ ᱠᱨᱳᱢ ᱵᱨᱟᱣᱡᱟᱨ ᱯᱮ ᱳᱯᱮᱱᱟ ᱟᱨ ᱯᱮ ᱥᱟᱨᱪᱟ votersecc.gov.in᱾ ᱜᱟᱛᱮ ᱠᱚ, ᱤᱧ ᱱᱚᱰᱮ ᱠᱨᱳᱢ ᱵᱨᱟᱣᱡᱟᱨ ᱤᱧ ᱳᱯᱮᱱ ᱠᱮᱫᱟ ᱟᱨ ᱱᱚᱰᱮ ᱯᱮ ᱧᱮᱞ ᱧᱟᱢ ᱮᱫᱟ ᱥᱟᱨᱪ ᱵᱚᱠᱥ ᱨᱮ, ᱚᱸᱰᱮ ᱯᱮ ᱥᱟᱨᱪᱟ᱾ ᱱᱚᱰᱮ ᱯᱮ ᱥᱟᱨᱪᱟ voters.eci.gov.in᱾ ᱱᱚᱣᱟ ᱚᱞ ᱠᱟᱛᱮ ᱯᱮ ᱥᱟᱨᱪᱟ᱾ ᱥᱟᱨᱪ ᱠᱟᱛᱮ ᱚᱱᱠᱟ ᱤᱱᱴᱟᱨᱯᱷᱮᱥ ᱦᱤᱡᱩᱜᱼᱟ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱱᱚᱣᱟ ᱨᱮᱜᱮ ᱛᱷᱚᱲᱟ ᱯᱮ ᱥᱠᱨᱚᱞᱟ ᱞᱟᱛᱟᱨ ᱥᱮᱫ᱾ ᱟᱨ ᱱᱤᱭᱟᱹ ᱫᱚ ᱢᱳᱵᱟᱭᱤᱞ ᱨᱮ ᱤᱧ ᱩᱫᱩᱜ ᱟᱯᱮ ᱠᱟᱱᱟ ᱥᱴᱮᱯ ᱵᱟᱭ ᱥᱴᱮᱯ᱾ ᱛᱚ ᱞᱟᱛᱟᱨ ᱥᱮᱫ ᱯᱮ ᱥᱠᱨᱚᱞ ᱮᱠᱫᱚᱢ ᱞᱟᱥᱴ ᱩᱛᱟᱹᱨ ᱨᱮ ᱯᱮ ᱧᱮᱞ ᱧᱟᱢ ᱫᱟᱲᱮᱭᱟᱜᱼᱟ ᱦᱟᱸᱜ, ᱡᱟᱦᱟᱸ ᱫᱚ ᱚᱞ ᱛᱟᱦᱮᱱᱟ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱤ-ᱮᱯᱤᱠ ᱰᱟᱣᱩᱱᱞᱳᱰ, ᱢᱚᱛᱞᱚᱵ ᱠᱤ ᱱᱚᱰᱮ ᱵᱷᱳᱴᱟᱨ ᱠᱟᱨᱰ ᱰᱟᱣᱩᱱᱞᱳᱰ ᱨᱮᱭᱟᱜ ᱱᱚᱰᱮ ᱚᱯᱥᱮᱱ ᱠᱟᱱᱟ ᱱᱤᱭᱟᱹ᱾ ᱱᱚᱣᱟ ᱨᱮᱯᱮ ᱠᱞᱤᱠᱟ᱾ ᱛᱚ ᱱᱚᱣᱟ ᱨᱮ ᱠᱞᱤᱠ ᱠᱟᱛᱮ ᱯᱮ ᱧᱮᱞ ᱧᱟᱢ ᱮᱫᱟ ᱱᱚᱰᱮ ᱞᱚᱜᱤᱱ ᱞᱟᱹᱜᱤᱫ ᱢᱮᱱ ᱮᱫᱟ, ᱡᱟᱦᱟᱸ ᱫᱚ ᱞᱚᱜᱤᱱ ᱦᱩᱭᱩᱜᱼᱟ ᱢᱳᱵᱟᱭᱤᱞ ᱱᱟᱢᱵᱟᱨ ᱭᱟ ᱛᱚ ᱮᱯᱤᱠ ᱱᱟᱢᱵᱟᱨ ᱛᱮ᱾ ᱟᱨ ᱱᱚᱰᱮ ᱡᱟᱦᱟᱸ ᱠᱮᱯᱪᱟ ᱯᱮ ᱧᱮᱞ ᱧᱟᱢ ᱮᱫᱟ, ᱚᱱᱟ ᱠᱮᱯᱪᱟ ᱱᱚᱰᱮ ᱯᱷᱤᱞ ᱦᱩᱭᱩᱜᱼᱟ ᱥᱮᱢ ᱴᱩ ᱥᱮᱢ ᱚᱱᱠᱟ ᱜᱮ᱾ ᱟᱨ ᱨᱤᱠᱩᱭᱮᱥᱴ OTP ᱨᱮ ᱠᱞᱤᱠ ᱠᱟᱛᱮ OTP ᱦᱤᱡᱩᱜᱼᱟ ᱢᱳᱵᱟᱭᱤᱞ ᱱᱟᱢᱵᱟᱨ ᱨᱮ ᱟᱨ ᱯᱮ ᱞᱚᱜᱤᱱᱚᱜᱼᱟ᱾ ᱛᱚ ᱫᱮᱞᱟ ᱵᱚᱱ ᱯᱷᱤᱞ ᱠᱟᱜ ᱞᱮᱜᱮ ᱢᱳᱵᱟᱭᱤᱞ ᱱᱟᱢᱵᱟᱨ ᱟᱨ ᱵᱚᱱ ᱞᱚᱜᱤᱱ ᱞᱮᱱ ᱜᱮ᱾ ᱜᱟᱛᱮ ᱠᱚ, ᱢᱳᱵᱟᱭᱤᱞ ᱱᱟᱢᱵᱟᱨ ᱤᱧ ᱯᱷᱤᱞ ᱠᱮᱫᱟ, ᱱᱤᱛᱚᱜ ᱠᱮᱯᱪᱟᱧ ᱯᱷᱤᱞᱟ ᱱᱚᱰᱮ ᱥᱮᱢ ᱴᱩ ᱥᱮᱢ ᱚᱱᱠᱟ ᱜᱮ᱾ ᱜᱟᱛᱮ ᱠᱚ, ᱚᱸᱰᱮ ᱠᱮᱯᱪᱟ ᱯᱷᱤᱞ ᱦᱩᱭᱱᱟ ᱟᱨ ᱚᱸᱰᱮ OTP ᱞᱟᱹᱜᱤᱫ ᱨᱤᱠᱩᱭᱮᱥᱴ ᱮ ᱢᱮᱱᱫᱟ᱾ ᱛᱚ ᱱᱚᱣᱟ ᱫᱮᱞᱟ ᱵᱚᱱ ᱠᱞᱤᱠ ᱠᱟᱜ ᱞᱮᱜᱮ OTP request ᱨᱮ᱾ ᱛᱚ ᱜᱟᱛᱮ ᱠᱚ, OTP request ᱨᱮ ᱠᱞᱤᱠ ᱠᱟᱛᱮ ᱯᱮ ᱧᱮᱞ ᱧᱟᱢ ᱮᱫᱟ ᱱᱚᱰᱮ ᱮᱱᱴᱟᱨ OTP ᱢᱮᱱᱫᱟ, ᱡᱟᱦᱟᱸ ᱫᱚ OTP ᱦᱤᱡᱩᱜᱼᱟ ᱟᱯᱱᱟᱨ ᱢᱳᱵᱟᱭᱤᱞ ᱱᱟᱢᱵᱟᱨ ᱨᱮ᱾ ᱟᱨ ᱱᱚᱣᱟ ᱨᱮ ᱯᱷᱤᱞ ᱠᱟᱛᱮ ᱵᱷᱮᱨᱤᱯᱷᱟᱭ ᱮᱱᱰ ᱞᱚᱜᱤᱱ ᱨᱮ ᱠᱞᱤᱠ ᱦᱩᱭᱩᱜᱼᱟ ᱟᱨ ᱞᱚᱜᱤᱱᱚᱜᱼᱟ᱾ ᱫᱮᱞᱟ ᱵᱚᱱ ᱯᱷᱤᱞ ᱠᱟᱜ ᱞᱮᱜᱮ᱾ ᱛᱚ ᱜᱟᱛᱮ ᱠᱚ, OTPᱧ ᱯᱷᱤᱞ ᱠᱮᱫᱟ, ᱱᱚᱰᱮ ᱵᱷᱮᱨᱤᱯᱷᱟᱭ ᱮᱱᱰ ᱞᱚᱜᱤᱱ ᱨᱮᱧ ᱠᱞᱤᱠ ᱞᱮᱜᱮ᱾ ᱛᱚ ᱜᱟᱛᱮ ᱠᱚ, ᱯᱷᱟᱭᱱᱟᱞᱤ ᱞᱚᱜᱤᱱ ᱦᱩᱭᱱᱟ᱾ ᱛᱚ ᱯᱮ ᱧᱮᱞ ᱧᱟᱢ ᱫᱟᱲᱮᱭᱟᱜ ᱱᱚᱰᱮ ᱟᱯᱱᱟᱨᱟᱜ ᱧᱩᱛᱩᱢ ᱦᱤᱡᱩᱜᱼᱟ ᱞᱟᱛᱟᱨ ᱥᱮᱫ᱾ ᱟᱨ ᱛᱷᱚᱲᱟ ᱥᱠᱨᱚᱞ ᱠᱟᱛᱮ ᱵᱚᱱ ᱧᱮᱞ ᱧᱟᱢ ᱫᱟᱲᱮᱭᱟᱜ ᱱᱚᱰᱮ ᱦᱟᱸᱜ ᱰᱟᱣᱩᱱᱞᱳᱰ ᱞᱟᱹᱜᱤᱫ ᱢᱮᱱᱫᱟ, ᱡᱟᱦᱟᱸ ᱫᱚ ᱱᱚᱰᱮ ᱯᱮ ᱧᱮᱞ ᱧᱟᱢ ᱮᱫᱟ ᱰᱟᱣᱩᱱᱞᱳᱰ ᱤ-ᱠᱚᱯᱤ ᱚᱯᱷ ᱮᱯᱤᱠ ᱠᱟᱨᱰ᱾ ᱛᱚ ᱜᱟᱛᱮ ᱠᱚ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱵᱟᱨᱭᱟ ᱚᱯᱥᱮᱱ ᱢᱮᱱᱟᱜᱼᱟ, ᱮᱯᱤᱠ ᱱᱟᱢᱵᱟᱨ ᱟᱨ ᱢᱤᱫᱴᱮᱡ ᱯᱷᱚᱨᱢ ᱨᱮᱯᱷᱟᱨᱮᱱᱥ ᱱᱟᱢᱵᱟᱨ᱾ ᱮᱯᱤᱠ ᱱᱟᱢᱵᱟᱨ ᱢᱚᱛᱞᱚᱵ ᱠᱤ ᱱᱚᱰᱮ ᱵᱷᱳᱴᱟᱨ ᱠᱟᱨᱰ ᱥᱚᱝᱠᱷᱭᱟ ᱚᱸᱰᱮᱢ ᱯᱷᱤᱞᱟ, ᱟᱨ ᱨᱮᱯᱷᱟᱨᱮᱱᱥ ᱱᱟᱢᱵᱟᱨ ᱢᱚᱛᱞᱚᱵ ᱠᱤ ᱟᱢ ᱱᱟᱣᱟ ᱛᱮᱢ ᱮᱯᱞᱟᱭ ᱠᱟᱜ ᱠᱷᱟᱡ ᱛᱚᱵᱮ ᱟᱢ ᱱᱚᱰᱮ ᱨᱮᱯᱷᱟᱨᱮᱱᱥ ᱱᱟᱢᱵᱟᱨ ᱮᱢ ᱧᱟᱢ ᱠᱟᱫᱟ ᱦᱟᱸᱜ, ᱚᱱᱟ ᱱᱚᱰᱮᱢ ᱯᱷᱤᱞᱟ᱾ ᱛᱚ ᱫᱮᱞᱟ ᱵᱚᱱ ᱯᱷᱤᱞ ᱠᱟᱜ ᱞᱮᱜᱮ᱾ ᱱᱚᱰᱮ ᱤᱧ ᱮᱯᱤᱠ ᱱᱟᱢᱵᱟᱨ ᱤᱧ ᱴᱷᱮᱱ ᱢᱮᱱᱟᱜᱼᱟ, ᱛᱚ ᱮᱯᱤᱠ ᱱᱟᱢᱵᱟᱨ ᱤᱧ ᱯᱷᱤᱞ ᱠᱟᱜ ᱞᱮᱜᱮ, ᱟᱵᱚᱱ ᱰᱟᱣᱩᱱᱞᱳᱰᱟ ᱪᱮᱫ ᱞᱮᱠᱟ ᱚᱱᱟ ᱩᱫᱩᱜ ᱟᱯᱮ ᱠᱟᱱᱟ ᱥᱮ᱾ ᱛᱚ ᱜᱟᱛᱮ, ᱚᱸᱰᱮ ᱯᱮ ᱧᱮᱞ ᱧᱟᱢ ᱮᱫᱟ ᱡᱟᱦᱟᱸ ᱫᱚ ᱵᱷᱳᱴᱟᱨ ᱠᱟᱨᱰ ᱥᱚᱝᱠᱷᱭᱟ ᱚᱸᱰᱮᱧ ᱯᱷᱤᱞ ᱠᱮᱫᱟ, ᱟᱨ ᱞᱟᱛᱟᱨ ᱥᱮᱫ ᱱᱚᱰᱮ ᱢᱮᱱᱫᱟ ᱥᱴᱮᱴ ᱥᱤᱞᱮᱠᱴ ᱞᱟᱹᱜᱤᱫ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ ᱥᱴᱮᱴ ᱥᱤᱞᱮᱠᱴ ᱞᱟᱹᱜᱤᱫ ᱢᱮᱱᱫᱟ᱾ ᱚᱸᱰᱮ ᱟᱯᱱᱟᱨ ᱥᱴᱮᱴ ᱥᱤᱞᱮᱠᱴ ᱦᱩᱭᱩᱜᱼᱟ᱾ ᱱᱚᱣᱟ ᱨᱮ ᱠᱞᱤᱠ ᱠᱟᱛᱮ ᱟᱯᱮ ᱡᱟᱦᱟᱸ ᱥᱴᱮᱴ ᱠᱟᱱ ᱛᱟᱯᱮᱭᱟ ᱚᱱᱟ ᱯᱮ ᱥᱤᱞᱮᱠᱴ ᱫᱟᱲᱮᱭᱟᱜᱼᱟ᱾ ᱡᱮᱭᱥᱮ ᱠᱤ ᱤᱧ ᱡᱷᱟᱲᱠᱷᱚᱸᱰ ᱜᱤᱧ ᱥᱤᱞᱮᱠᱴ ᱮᱫᱟ ᱱᱚᱰᱮ᱾ ᱤᱥᱠᱮ ᱵᱟᱫ ᱥᱟᱨᱪ ᱱᱚᱰᱮ ᱚᱯᱥᱮᱱ ᱦᱤᱡᱩᱜ ᱠᱟᱱᱟ, ᱥᱟᱨᱪ ᱨᱮ ᱱᱚᱰᱮᱧ ᱠᱞᱤᱠᱟ᱾ ᱥᱟᱨᱪ ᱨᱮ ᱠᱞᱤᱠ ᱠᱮᱫᱟ᱾ ᱤᱥᱠᱮ ᱵᱟᱫᱽ ᱯᱮ ᱧᱮᱞ ᱧᱟᱢ ᱫᱟ ᱥᱟᱨᱪ ᱨᱮ ᱠᱞᱤᱠ ᱠᱟᱛᱮ ᱡᱮᱭᱥᱮᱧ ᱠᱞᱤᱠ ᱠᱮᱫᱟ, ᱞᱟᱛᱟᱨ ᱥᱮᱫ ᱱᱚᱰᱮ ᱦᱮᱡ ᱮᱱᱟ, ᱡᱟᱦᱟᱸ ᱫᱚ ᱤᱧᱟᱹᱜ ᱮᱯᱤᱠ ᱱᱟᱢᱵᱟᱨ ᱱᱚᱰᱮ ᱦᱤᱡᱩᱜ ᱠᱟᱱᱟ, ᱱᱮᱢ ᱱᱚᱰᱮ ᱦᱤᱡᱩᱜ ᱠᱟᱱᱟ, ᱟᱨ ᱨᱤᱞᱮᱴᱤᱵᱷ ᱱᱮᱢ ᱱᱚᱰᱮ ᱦᱤᱡᱩᱜ ᱠᱟᱱᱟ, ᱤᱥᱠᱮ ᱵᱟᱫᱽ ᱥᱴᱮᱴ ᱡᱷᱟᱲᱠᱷᱚᱸᱰ ᱦᱤᱡᱩᱜ ᱠᱟᱱᱟ, ᱟᱨ ᱥᱤᱠᱟᱨᱤᱯᱟᱲᱟ ᱱᱚᱰᱮ ᱢᱚᱛᱞᱚᱵ ᱵᱤᱫᱷᱟᱱ ᱥᱚᱵᱷᱟ ᱦᱤᱡᱩᱜ ᱠᱟᱱᱟ, ᱢᱳᱵᱟᱭᱤᱞ ᱱᱟᱢᱵᱟᱨ ᱱᱚᱰᱮ ᱦᱤᱡᱩᱜ ᱠᱟᱱᱟ, ᱟᱨ ᱤᱢᱮᱞ ᱟᱭᱰᱤ ᱱᱚᱰᱮ ᱫᱚ ᱵᱟᱹᱱᱩᱜᱼᱟ᱾ ᱤᱥᱠᱮ ᱵᱟᱫᱽ ᱞᱟᱛᱟᱨ ᱥᱮᱫ ᱵᱚᱱ ᱧᱮᱞ ᱠᱷᱟᱱ ᱛᱷᱚᱲᱟ ᱜᱟᱱ ᱵᱚᱱ ᱥᱠᱨᱚᱞᱟ, ᱱᱚᱰᱮ ᱢᱮᱱᱫᱟ, ᱛᱚ ᱱᱚᱰᱮ ᱢᱤᱫᱴᱮᱡ ᱢᱮᱱᱫᱟ ᱚᱯᱥᱮᱱ ᱱᱚᱰᱮ ᱢᱮᱱᱟᱜᱼᱟ, "Please authenticate using OTP verification"᱾ ᱛᱚ ᱱᱚᱰᱮ OTP ᱢᱮᱱᱫᱟ ᱥᱮᱱᱰ ᱞᱟᱹᱜᱤᱫ, ᱛᱚ ᱱᱚᱣᱟ ᱨᱮᱵᱚᱱ ᱠᱞᱤᱠᱟ᱾ ᱜᱟᱛᱮ ᱠᱚ, OTP fill ᱦᱩᱭᱱᱟ, ᱚᱸᱰᱮ ᱵᱷᱮᱨᱤᱯᱷᱟᱭ ᱨᱮᱵᱚᱱ ᱠᱞᱤᱠᱟ᱾ ᱛᱚ ᱜᱟᱛᱮ ᱠᱚᱯᱮ ᱧᱮᱞ ᱧᱟᱢ ᱫᱟᱲᱮᱭᱟᱜ ᱠᱟᱱᱟ, ᱯᱷᱟᱭᱱᱟᱞᱤ ᱱᱚᱰᱮ OTP verification ᱰᱟᱱ ᱥᱟᱠᱥᱮᱥᱯᱷᱩᱞᱤ ᱦᱩᱭᱱᱟ᱾ ᱟᱨ ᱱᱚᱰᱮ ᱢᱮᱱᱟᱜᱼᱟ ᱰᱟᱣᱩᱱᱞᱳᱰ ᱤᱯᱤᱠ, ᱢᱚᱛᱞᱚᱵ ᱠᱤ ᱱᱚᱰᱮ ᱰᱟᱣᱩᱱᱞᱳᱰ ᱨᱮᱭᱟᱜ ᱚᱯᱥᱮᱱ ᱦᱮᱡ ᱮᱱᱟ᱾ ᱜᱟᱛᱮ ᱠᱚᱯᱮ ᱧᱮᱞ ᱧᱟᱢ ᱫᱟᱲᱮᱭᱟᱜ ᱠᱟᱱᱟ, ᱞᱟᱭᱤᱵᱷ ᱯᱨᱩᱯᱷ ᱤᱧ ᱩᱫᱩᱜ ᱯᱮ ᱠᱟᱱᱟ ᱱᱚᱰᱮ ᱰᱟᱣᱩᱱᱞᱳᱰ ᱨᱮᱭᱟᱜ᱾ ᱛᱚ ᱜᱟᱛᱮ ᱠᱚ, ᱱᱚᱰᱮ ᱰᱟᱣᱩᱱᱞᱳᱰ ᱨᱮᱵᱚᱱ ᱠᱞᱤᱠ ᱞᱮᱠᱷᱟᱡ ᱟᱵᱚᱣᱟᱜ ᱵᱷᱳᱴᱟᱨ ᱠᱟᱨᱰ ᱯᱩᱨᱟᱹ ᱰᱟᱣᱩᱱᱞᱳᱰᱚᱜᱼᱟ᱾ ᱡᱟᱦᱟᱸᱭ ᱛᱚ ᱜᱟᱛᱮ ᱠᱚ, ᱵᱚᱱ ᱠᱞᱤᱠ ᱟᱜ ᱞᱮᱜᱮ, ᱵᱚᱱ ᱰᱟᱣᱩᱱᱞᱳᱰ ᱞᱟᱹᱜᱤᱫ ᱵᱚᱱ ᱧᱮᱞ ᱞᱮᱜᱮ᱾ ᱛᱚ ᱜᱟᱛᱮ ᱠᱚ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱰᱟᱣᱩᱱᱞᱳᱰ ᱨᱮᱭᱟᱜ ᱯᱚᱯ ᱟᱯ ᱦᱮᱡ ᱮᱱᱟ, ᱡᱟᱦᱟᱸ ᱫᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ GTX number, ᱟᱨ ᱚᱱᱟ ᱰᱟᱣᱩᱱᱞᱳᱰ ᱨᱮᱭᱟᱜ ᱱᱚᱰᱮ ᱚᱯᱥᱮᱱ ᱦᱤᱡᱩᱜ ᱠᱟᱱᱟ᱾ ᱛᱚ ᱫᱮᱞᱟ ᱵᱚᱱ ᱰᱟᱣᱩᱱᱞᱳᱰ ᱠᱟᱜ ᱞᱮᱜᱮ᱾ ᱛᱚᱵᱮ ᱧᱮᱞ ᱧᱟᱢ ᱫᱟᱲᱮᱭᱟᱜ ᱠᱟᱱᱟ ᱜᱟᱛᱮ ᱠᱚ, "Congratulations, your EPIC for the EPIC number" ᱱᱚᱰᱮ ᱦᱮᱡ ᱵᱤᱱ ᱱᱚᱝᱠᱟ ᱚᱞ ᱦᱤᱡᱩᱜ ᱠᱟᱱᱟ, "Successfully generated. Please save your copy and EPIC for future your use. Don't share this others to avoid misuse." ᱜᱟᱛᱮ ᱠᱚ, ᱱᱚᱰᱮ ᱛᱚ ᱜᱟᱛᱮ ᱠᱚ, ᱯᱷᱟᱭᱱᱟᱞᱤ ᱱᱚᱰᱮ ᱵᱷᱳᱴᱟᱨ ᱠᱟᱨᱰ ᱰᱟᱣᱩᱱᱞᱳᱰ ᱮᱱᱟ᱾ ᱛᱟᱦᱚᱞᱮ ᱵᱚᱱ ᱧᱮᱞ ᱠᱟᱜ ᱞᱮᱜᱮ ᱪᱮᱫ ᱞᱮᱠᱟ ᱰᱟᱣᱩᱱᱞᱳᱰ ᱠᱟᱱᱟ᱾ ᱛᱚ ᱜᱟᱛᱮ ᱠᱚ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱵᱷᱳᱴᱟᱨ ᱠᱟᱨᱰ ᱰᱟᱣᱩᱱᱞᱳᱰ ᱮᱱᱟ, ᱵᱷᱟᱨᱚᱛ ᱱᱤᱨᱵᱟᱪᱚᱱ ᱟᱭᱳᱜᱽ ᱱᱚᱰᱮ ᱚᱞ ᱦᱤᱡᱩᱜ ᱠᱟᱱᱟ᱾ ᱟᱨ ᱞᱟᱛᱟᱨ ᱥᱮᱫ ᱯᱮ ᱧᱮᱞ ᱧᱟᱢ ᱫᱟᱲᱮᱭᱟᱜ ᱠᱟᱱᱟ, ᱛᱷᱚᱲᱟ ᱥᱠᱨᱚᱞ ᱠᱟᱛᱮ ᱯᱮ ᱧᱮᱞ ᱧᱟᱢ ᱫᱟᱲᱮᱭᱟᱜ ᱠᱟᱱᱟ, ᱡᱟᱦᱟᱸ ᱫᱚ ᱟᱯᱮᱭᱟᱜ ᱯᱷᱨᱚᱱᱴ ᱯᱮᱡᱽ ᱠᱟᱱᱟ ᱵᱷᱳᱴᱟᱨ ᱠᱟᱨᱰ ᱨᱮᱭᱟᱜ, ᱟᱨ ᱱᱚᱣᱟ ᱫᱚ ᱵᱮᱠ ᱯᱮᱡᱽ ᱠᱟᱱᱟ, ᱢᱚᱛᱞᱚᱵ ᱠᱤ ᱛᱟᱭᱚᱢ ᱥᱮᱫ ᱠᱟᱱᱟ, ᱱᱤᱭᱟᱹ ᱞᱟᱦᱟ ᱥᱮᱫ ᱠᱟᱱᱟ᱾ ᱛᱚ ᱜᱟᱛᱮ ᱠᱚᱯᱮ ᱧᱮᱞ ᱧᱟᱢ ᱫᱟᱲᱮᱭᱟᱜ ᱠᱟᱱᱟ ᱪᱮᱫ ᱞᱮᱠᱟ ᱰᱟᱣᱩᱱᱞᱳᱰ ᱦᱩᱭᱱᱟ᱾ ᱛᱚ ᱜᱟᱛᱮ ᱠᱚ, ᱱᱚᱣᱟ ᱥᱴᱮᱯ ᱵᱟᱭ ᱥᱴᱮᱯ ᱤᱧ ᱞᱟᱹᱭ ᱟᱯᱮᱭᱟ᱾ ᱡᱩᱫᱤ ᱱᱤᱭᱟᱹ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱢᱩᱪᱟᱹᱫ ᱨᱮ ᱥᱟᱱᱟᱢ ᱠᱚ ᱡᱚᱦᱟᱨ, ᱡᱟᱭ ᱦᱤᱱᱫ᱾